ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾ ᱦᱟᱞᱮᱞᱩᱭᱟ, ᱟᱢᱮᱱ᱾ ᱢᱟ ᱟᱢ ᱦᱚᱸ ᱨᱚᱲ ᱢᱮ, ᱪᱮᱫᱟᱜ ᱛᱮ ᱤᱥᱥᱚᱨ ᱵᱟᱵᱟ ᱛᱮᱦᱮᱧ ᱫᱷᱟᱹᱵᱤᱡ ᱟᱵᱚ ᱡᱚᱜᱟᱲ ᱟᱨᱮ ᱡᱚᱛᱚᱱ ᱠᱟᱜ ᱵᱚᱱᱟ᱾ ᱡᱩᱫᱤ ᱦᱟᱞᱮᱞᱩᱭᱟ ᱟᱨ ᱟᱢᱮᱱ ᱨᱚᱲ ᱠᱟᱛᱮ ᱤᱥᱥᱚᱨᱮᱢ ᱟᱛᱟᱝ ᱛᱮ ᱠᱟᱱ ᱠᱷᱟᱡ, ᱟᱢᱟᱜ ᱡᱤᱭᱚᱱ ᱨᱮ ᱤᱥᱥᱚᱨᱟᱜ ᱫᱩᱞᱟᱹᱲ ᱟᱨ ᱫᱟᱭᱟ ᱫᱚ ᱡᱟᱣᱜᱮ ᱛᱟᱦᱮᱱᱟ᱾ ᱮᱱᱛᱮᱫ ᱱᱚᱝᱠᱟ ᱞᱮᱠᱟ ᱛᱮᱫᱚ ᱪᱮᱫ ᱦᱩᱭᱩᱜ ᱠᱟᱱᱟ? ᱤᱥᱥᱚᱨᱮᱢ ᱥᱟᱨᱦᱟᱣ ᱫᱮ ᱠᱟᱱᱟ ᱟᱨ ᱟᱢᱮᱱᱮᱢ ᱨᱚᱲᱮᱫ ᱠᱟᱱ, ᱚᱱᱟ ᱛᱮᱫᱚ ᱪᱮᱫ ᱦᱩᱭᱩᱜ ᱠᱟᱱᱟ? ᱟᱢ ᱚᱠᱟᱢ ᱨᱚᱲ ᱠᱮᱫ ᱡᱮᱢᱚᱱ ᱚᱱᱠᱟ ᱜᱮ ᱦᱩᱭᱩᱜ᱾ ᱟᱫᱚ ᱚᱱᱟ ᱤᱭᱟᱹᱛᱮ ᱟᱢ ᱴᱷᱮᱡ ᱦᱚᱸ ᱱᱮᱦᱚᱨ ᱢᱮᱱᱟᱜᱼᱟ, ᱢᱟ ᱟᱢᱮᱱ ᱨᱚᱲ ᱠᱟᱛᱮ ᱱᱚᱣᱟ ᱥᱣᱤᱠᱟᱨ ᱢᱮ ᱛᱮᱦᱮᱧ᱾ ᱪᱮᱫᱟᱜ ᱛᱮ ᱱᱚᱣᱟ ᱵᱷᱤᱰᱤᱭᱳ ᱟᱢ ᱛᱮᱦᱮᱧᱮᱢ ᱧᱮᱞ ᱫᱟ, ᱚᱱᱟ ᱤᱭᱟᱹᱛᱮ ᱟᱢ ᱨᱚᱲ ᱟᱹᱰᱤ ᱡᱟᱹᱨᱩᱲ ᱠᱟᱱ ᱜᱮᱭᱟ᱾ ᱮᱠᱫᱚᱢ ᱥᱮᱸᱫᱽᱨᱟ ᱠᱟᱛᱮ ᱛᱮᱦᱮᱧ ᱱᱚᱣᱟ ᱵᱷᱤᱰᱤᱭᱳ ᱟᱢᱮᱢ ᱧᱮᱞ ᱫᱟ, ᱤᱥᱥᱚᱨᱟᱜ ᱠᱟᱛᱷᱟ ᱥᱮᱸᱫᱽᱨᱟ ᱨᱮ ᱢᱮᱱᱟᱢᱟ, ᱤᱥᱥᱚᱨᱟᱜ ᱠᱟᱛᱷᱟ ᱵᱟᱰᱟᱭ ᱡᱚᱝ ᱨᱮ ᱛᱮᱦᱮᱧ ᱢᱮᱱᱟᱢᱟ, ᱚᱱᱟ ᱤᱭᱟᱹᱛᱮ ᱱᱚᱣᱟ ᱟᱹᱰᱤ ᱨᱟᱹᱥᱠᱟᱹ ᱠᱟᱛᱮᱢ ᱠᱞᱤᱠ ᱫᱟ᱾ ᱟᱨ ᱛᱮᱦᱮᱧ ᱡᱟᱦᱟᱸ ᱛᱤᱱᱟᱹᱜ ᱚᱱᱟ ᱠᱚ ᱵᱟᱢ ᱫᱤᱥᱟᱹᱭᱮᱫ ᱠᱟᱱ ᱨᱮᱦᱚᱸ, ᱱᱚᱣᱟ ᱵᱷᱤᱰᱤᱭᱳ ᱨᱮᱭᱟᱜ ᱥᱮ ᱤᱥᱥᱚᱨᱟᱜ ᱠᱟᱛᱷᱟ ᱚᱠᱟ ᱞᱟᱹᱭᱟᱹᱜᱚᱜ ᱠᱟᱱ, ᱚᱱᱟ ᱠᱚ ᱠᱟᱛᱷᱟ ᱟᱢᱟᱜ ᱡᱤᱭᱚᱱ ᱨᱮ ᱵᱟᱢ ᱫᱤᱥᱟᱹᱭᱮᱫ ᱠᱟᱱ ᱨᱮᱦᱚᱸ, ᱱᱚᱜᱼᱚᱭ ᱮᱢ ᱧᱮᱞᱮᱫ ᱠᱟᱱ ᱟᱨ ᱟᱢᱟᱜ ᱢᱮᱫ ᱨᱮᱭᱟᱜ ᱚᱱᱟ ᱨᱮᱴᱤᱱᱟ ᱠᱤᱱ ᱚᱠᱟ ᱚᱱᱟᱭ ᱧᱮᱞᱮᱫ ᱠᱟᱱ ᱡᱤᱥᱩ ᱢᱟᱹᱥᱤ ᱨᱮᱭᱟᱜ ᱚᱱᱟ ᱠᱟᱛᱷᱟ ᱠᱚ ᱚᱠᱟᱭ ᱧᱮᱞᱮᱫ ᱠᱟᱱ ᱟᱨ ᱟᱸᱡᱚᱢᱮᱫ ᱠᱟᱱᱮᱢ, ᱚᱱᱟ ᱫᱚ ᱟᱢᱟᱜ ᱵᱨᱮᱱ ᱦᱟᱹᱵᱤᱡ ᱪᱟᱞᱟᱜ ᱠᱟᱱᱟ, ᱢᱚᱥᱛᱤᱥᱠ ᱦᱟᱹᱵᱤᱡ ᱚᱸᱰᱮ ᱪᱟᱞᱟᱜ ᱠᱟᱱᱟ, ᱟᱢᱟᱜ ᱦᱟᱛᱟᱝ ᱦᱟᱹᱵᱤᱡ ᱪᱟᱞᱟᱜ ᱠᱟᱱᱟ᱾ ᱟᱨ ᱚᱱᱠᱟ ᱞᱮᱠᱟᱛᱮ ᱤᱥᱥᱚᱨᱟᱜ ᱠᱟᱛᱷᱟ ᱫᱚ ᱟᱢ ᱦᱟᱹᱵᱤᱡ ᱵᱚᱞᱚᱜ ᱠᱟᱱᱟ᱾ ᱟᱨ ᱛᱤᱦᱤᱧ ᱵᱟᱝ, ᱜᱟᱯᱟ ᱵᱟᱝ, ᱢᱤᱫ ᱫᱤᱱ ᱯᱨᱚᱵᱷᱩ ᱡᱤᱥᱩ ᱢᱟᱹᱥᱤ ᱟᱢ ᱛᱟᱞᱟᱨᱮ ᱛᱟᱦᱮᱱ ᱨᱮᱭᱟᱜ ᱟᱹᱛ ᱟᱨ ᱚᱠᱛᱮ ᱟᱢᱮᱢ ᱮᱢᱟᱭ ᱠᱟᱱᱟ᱾ ᱟᱨ ᱥᱟᱹᱨᱤᱜᱮ ᱚᱱᱠᱟ ᱞᱮᱠᱟᱛᱮ ᱡᱟᱦᱟᱱᱟᱜ ᱵᱟᱹᱲᱤᱡ ᱫᱚ ᱟᱢᱟᱜ ᱡᱤᱭᱚᱱ ᱨᱮ ᱥᱮ ᱟᱯᱮᱭᱟᱜ ᱜᱷᱟᱨᱚᱸᱡᱽ ᱨᱮ ᱵᱟᱝ ᱦᱩᱭᱩᱜᱼᱟ᱾ ᱢᱮᱛᱟᱜ ᱢᱮ, ᱟᱯᱮᱭᱟᱜ ᱜᱷᱟᱨᱚᱸᱡᱽ ᱨᱮ ᱵᱟᱧᱪᱟᱣ ᱟᱨ ᱤᱥᱥᱚᱨᱟᱜ ᱫᱩᱞᱟᱹᱲ ᱜᱮ ᱛᱟᱦᱮᱱᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱛᱮᱦᱮᱧ ᱦᱚᱸ ᱤᱥᱥᱚᱨᱟᱜ ᱠᱟᱛᱷᱟ ᱠᱚ ᱢᱟ ᱟᱨᱦᱚᱸ ᱵᱟᱰᱟᱭ ᱡᱚᱝ ᱞᱟᱹᱜᱤᱫ ᱢᱟ ᱥᱟᱵᱥᱠᱨᱟᱭᱤᱵ ᱠᱟᱜ ᱢᱮ᱾ ᱠᱚᱭᱡᱚᱝ ᱨᱮᱭᱟᱜ ᱡᱟᱦᱟᱱᱟᱜ ᱱᱮᱦᱚᱨ ᱠᱚ ᱢᱮᱱᱟᱜ ᱠᱷᱟᱡ, ᱟᱞᱮᱭᱟᱜ ᱧᱮᱞᱚᱜ ᱠᱟᱱ ᱱᱚᱢᱵᱚᱨ ᱨᱮ ᱢᱟ ᱟᱢᱮᱢ ᱥᱚᱢᱯᱚᱨᱠ ᱫᱟᱲᱮᱭᱟᱜᱼᱟ, ᱟᱢ ᱞᱟᱹᱜᱤᱫ ᱞᱮ ᱠᱚᱭ ᱡᱚᱝᱟ᱾ ᱟᱞᱮᱭᱟᱜ ᱴᱤᱢ ᱠᱷᱚᱡ ᱵᱤᱥᱮᱥ ᱢᱤᱫᱴᱮᱱ ᱥᱮᱣᱠᱟᱭ ᱪᱟᱞᱟᱜ ᱠᱟᱱ 24 ᱜᱷᱚᱱᱴᱟ ᱟᱨ ᱯᱩᱨᱟᱹ ᱵᱚᱪᱷᱚᱨ ᱨᱮᱭᱟᱜ ᱠᱚᱭ ᱡᱚᱝ ᱨᱮ ᱥᱮᱞᱮᱫᱚᱜ ᱞᱟᱹᱜᱤᱫ ᱪᱮᱫ ᱞᱮᱠᱟ ᱱᱤᱭᱚᱢ ᱠᱚ ᱠᱟᱱᱟ, ᱚᱱᱟ ᱵᱟᱰᱟᱭ ᱞᱟᱹᱜᱤᱫ ᱚᱱᱟ ᱦᱚᱸ ᱯᱷᱳᱱ ᱠᱟᱛᱮ ᱟᱢ ᱥᱚᱢᱯᱚᱨᱠ ᱫᱟᱲᱮᱭᱟᱜᱼᱟ ᱟᱨᱮᱢ ᱵᱟᱰᱟᱭ ᱫᱟᱲᱮᱭᱟᱜᱼᱟ᱾ ᱟᱨ ᱤᱧ ᱞᱟᱹᱭ ᱠᱮᱭᱟ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱤᱥᱥᱚᱨᱟᱜ ᱠᱟᱛᱷᱟ, ᱵᱟᱭᱵᱮᱞ ᱨᱮᱭᱟᱜ ᱠᱟᱛᱷᱟ ᱠᱚ ᱟᱸᱡᱚᱢ ᱥᱟᱱᱟᱭᱮᱫ ᱠᱟᱱ, ᱟᱨ ᱚᱠᱚᱭ ᱡᱤᱥᱩ ᱢᱟᱹᱥᱤ ᱟᱠᱚᱣᱟᱜ ᱜᱷᱟᱨᱚᱸᱡᱽ ᱨᱮ ᱫᱚᱦᱚ ᱥᱟᱱᱟᱭᱮᱫ ᱠᱚ, ᱟᱨ ᱟᱠᱚᱣᱟᱜ ᱢᱚᱱ ᱚᱱᱛᱚᱨ ᱨᱮ ᱫᱚᱦᱚ ᱥᱟᱱᱟᱭᱮᱫ ᱠᱚ, ᱟᱨ ᱡᱤᱥᱩ ᱢᱟᱹᱥᱤ ᱟᱠᱚᱣᱟᱜ ᱚᱲᱟᱜ ᱨᱮᱠᱚ ᱦᱚᱦᱚᱣᱟᱭ ᱠᱟᱱ, ᱮᱠᱮᱱ ᱩᱱᱠᱩ ᱞᱟᱹᱜᱤᱫ ᱠᱟᱱᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱫᱚ ᱞᱟᱦᱟ ᱥᱮᱫ ᱧᱮᱞ ᱢᱮ ᱟᱨ ᱵᱟᱰᱟᱭ ᱢᱮ ᱡᱮ ᱠᱤ ᱛᱮᱦᱮᱧᱟᱜ ᱯᱟᱴ ᱫᱚ ᱪᱮᱫ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢ ᱫᱚ ᱡᱟᱣᱜᱮ ᱱᱚᱣᱟ ᱵᱷᱤᱰᱤᱭᱳᱢ ᱧᱮᱞ ᱮᱫᱟ ᱟᱨ ᱧᱮᱞ ᱧᱮᱞ ᱛᱮ ᱥᱟᱹᱨᱤᱜᱮ ᱤᱥᱥᱚᱨ ᱫᱚ ᱟᱢᱮ ᱧᱮᱞᱮᱫ ᱢᱮ ᱠᱟᱱᱟ, ᱟᱹᱰᱤ ᱫᱷᱮᱭᱟᱱ ᱠᱟᱛᱮ ᱚᱱᱟ ᱧᱮᱞ ᱠᱟᱛᱮ ᱟᱢᱮᱢ ᱦᱩᱫᱤᱥ ᱫᱟᱢ, ᱜᱟᱱᱰᱚᱱ ᱫᱟᱢ᱾ ᱚᱱᱠᱟ ᱞᱮᱠᱟᱛᱮ ᱤᱥᱥᱚᱨ ᱚᱠᱟ ᱫᱤᱱᱟᱹᱢ ᱫᱤᱱ ᱡᱚᱛᱚ ᱜᱷᱟᱹᱲᱤᱡ ᱢᱤᱢᱤᱫ ᱢᱟᱱᱣᱟ ᱠᱚ ᱚᱠᱟᱭ ᱧᱮᱞᱮᱫ ᱵᱚᱱ, ᱟᱢ ᱦᱚᱸᱭ ᱧᱮᱞᱮᱫ ᱢᱮ ᱠᱟᱱᱟ᱾ ᱡᱮ ᱠᱤ ᱤᱥᱥᱚᱨᱟᱜ ᱠᱟᱛᱷᱟ, ᱟᱢ ᱫᱚ ᱵᱟᱭᱵᱮᱞ ᱨᱮᱭᱟᱜ ᱠᱟᱛᱷᱟ ᱠᱚ, ᱥᱚᱥᱛᱚᱨ ᱨᱮᱭᱟᱜ ᱠᱟᱛᱷᱟ ᱠᱚ ᱟᱢ ᱫᱚ ᱟᱸᱡᱚᱢ ᱠᱟᱛᱮᱢ ᱦᱩᱫᱤᱥ ᱫᱟᱢ, ᱜᱟᱱᱰᱚᱱ ᱫᱟᱢ, ᱤᱥᱥᱚᱨᱟᱜ ᱫᱩᱞᱟᱹᱲ ᱛᱟᱦᱮᱱ ᱠᱟᱱᱟ ᱟᱢ ᱛᱩᱞᱩᱡ ᱦᱚᱸ᱾ ᱟᱫᱚ ᱫᱮᱞᱟ ᱛᱮᱦᱮᱧᱟᱜ ᱯᱟᱴ ᱢᱤᱫᱴᱮᱡ ᱵᱚᱱ ᱯᱟᱲᱦᱟᱣᱟ ᱟᱨ ᱛᱮᱦᱮᱧ ᱚᱱᱟ ᱠᱷᱚᱡ ᱵᱚᱱ ᱪᱮᱫ ᱡᱚᱝᱟ᱾ ᱧᱟᱢ ᱟᱵᱚᱱ ᱥᱚᱨᱚᱥ ᱥᱮᱨᱮᱧ ᱨᱮᱭᱟᱜ ᱯᱩᱛᱷᱤ 2 ᱦᱟᱹᱴᱤᱧ ᱟᱨ ᱯᱟᱲᱦᱟᱣ ᱛᱮᱫ ᱫᱚ 2 ᱠᱟᱹᱞᱤ ᱨᱮᱭᱟᱜ ᱛᱷᱚᱲᱟ ᱜᱟᱱ ᱵᱷᱟᱜᱽ᱾ ᱚᱸᱰᱮ ᱚᱞ ᱠᱟᱱᱟ, ᱨᱟᱸᱜᱟᱹᱭᱱᱤ ᱛᱟᱞᱟ ᱨᱮᱭᱟᱜ ᱥᱤᱠᱤᱭᱚᱢ ᱵᱟᱦᱟ ᱞᱮᱠᱟᱜᱮ᱾ ᱱᱚᱣᱟ ᱫᱚ ᱱᱚᱣᱟ ᱠᱟᱹᱞᱤ ᱨᱮᱭᱟᱜ ᱢᱤᱫ ᱵᱷᱟᱜᱽ ᱠᱟᱱᱟ ᱟᱨ ᱞᱟᱛᱟᱨ ᱥᱮᱫ ᱟᱨᱦᱚᱸ ᱢᱮᱱᱟᱜᱼᱟ, ᱢᱮᱱᱠᱷᱟᱡ ᱛᱮᱦᱮᱧ ᱫᱚ ᱱᱚᱣᱟ ᱵᱟᱵᱚᱛ ᱨᱮᱜᱮ ᱵᱚᱱ ᱜᱟᱯᱟᱞ ᱢᱟᱨᱟᱣᱟ ᱟᱨ ᱵᱚᱱ ᱵᱟᱰᱟᱭᱟ᱾ ᱱᱚᱣᱟ ᱫᱚ ᱢᱤᱫᱴᱮᱱ ᱫᱩᱞᱟᱹᱲ ᱨᱮᱭᱟᱜ ᱥᱮᱨᱮᱧ, ᱥᱩᱞᱮᱢᱟᱱᱟᱜ ᱫᱩᱞᱟᱹᱲ ᱨᱮᱭᱟᱜ ᱢᱤᱫᱴᱮᱱ ᱥᱮᱨᱮᱧ ᱠᱟᱱᱟ᱾ ᱟᱨ ᱱᱚᱣᱟ ᱠᱷᱚᱡ ᱥᱟᱹᱨᱤᱜᱮ ᱛᱮᱦᱮᱧ ᱟᱵᱚ ᱟᱹᱰᱤ ᱢᱟᱨᱟᱝ ᱪᱮᱪᱮᱫᱟᱜ ᱵᱚᱱ ᱧᱟᱢ ᱮᱫᱟ᱾ ᱢᱮᱱᱫᱟᱭ, ᱨᱟᱸᱜᱟᱹᱭᱱᱤ ᱛᱟᱞᱟ ᱨᱮᱭᱟᱜ ᱥᱤᱠᱤᱭᱚᱢ ᱵᱟᱦᱟ ᱞᱮᱠᱟᱜᱮ ᱛᱮᱦᱮᱧ ᱨᱟᱸᱜᱟᱹᱭᱱᱤ ᱡᱟᱹᱱᱩᱢ ᱠᱚ ᱚᱠᱟ ᱢᱮᱱᱟᱜ, ᱢᱮᱛᱟᱜ ᱢᱮ ᱨᱟᱸᱜᱟᱹᱭᱱᱤ ᱫᱚ ᱡᱟᱹᱱᱩᱢ ᱠᱟᱱᱟ, ᱚᱱᱟ ᱡᱟᱹᱱᱩᱢ ᱠᱚ ᱛᱟᱞᱟᱨᱮ ᱢᱮᱱᱫᱟᱭ ᱥᱤᱠᱤᱭᱚᱢ ᱵᱟᱦᱟ ᱚᱠᱟ ᱵᱟᱦᱟᱣ ᱠᱟᱱ, ᱢᱮᱛᱟᱜ ᱢᱮ ᱪᱟᱨᱚ ᱛᱚᱨᱚᱯ ᱜᱚᱴᱟ ᱵᱮᱲᱦᱟᱭ ᱛᱮ ᱨᱟᱸᱜᱟᱹᱭᱱᱤ ᱡᱟᱹᱱᱩᱢ ᱫᱚ ᱢᱮᱱᱟᱜᱼᱟ᱾ ᱟᱨ ᱨᱟᱸᱜᱟᱹᱭᱱᱤ ᱡᱟᱹᱱᱩᱢᱟᱜ, ᱟᱨ ᱨᱟᱸᱜᱟᱹᱭᱱᱤ ᱡᱟᱹᱱᱩᱢ ᱱᱚᱝᱠᱟᱱᱟᱜ ᱠᱟᱱᱟ, ᱟᱵᱚ ᱡᱚᱛᱚ ᱜᱮᱵᱚᱱ ᱵᱟᱰᱟᱭ ᱜᱮᱭᱟ, ᱚᱱᱟ ᱡᱩᱫᱤᱢ ᱛᱷᱚᱲᱟᱢ ᱡᱚᱴᱮᱫ ᱞᱮᱠᱷᱟᱡ ᱜᱮᱢ ᱯᱟᱹᱴᱤᱜᱼᱟ, ᱟᱹᱰᱤ ᱪᱩᱭᱞᱩ ᱛᱟᱦᱮᱱᱟ ᱮᱠᱫᱚᱢ, ᱚᱱᱟ ᱯᱟᱹᱴᱤᱣᱟ ᱢᱤᱫ ᱜᱷᱟᱹᱲᱤ ᱛᱮ᱾ ᱛᱤ ᱦᱚᱸ ᱚᱱᱟ ᱵᱷᱤᱛᱨᱤ ᱛᱮ ᱵᱟᱢ ᱟᱫᱮᱨ ᱫᱟᱲᱮᱭᱟᱜᱼᱟ, ᱚᱱᱟ ᱡᱟᱹᱱᱩᱢ ᱛᱟᱞᱟᱨᱮ ᱡᱟᱦᱟᱱᱟᱜ ᱛᱟᱦᱮᱱ ᱠᱷᱟᱡ ᱛᱤ ᱚᱸᱰᱮ ᱵᱟᱢ ᱟᱫᱮᱨ ᱫᱟᱲᱮᱭᱟᱜᱼᱟ᱾ ᱢᱮᱛᱟᱜ ᱢᱮ ᱟᱹᱰᱤ ᱠᱷᱟᱛᱟᱨᱱᱟᱠ ᱡᱟᱹᱱᱩᱢ ᱠᱟᱱᱟ᱾ ᱟᱨ ᱚᱱᱟᱛᱮᱢ ᱯᱟᱹᱴᱤ ᱞᱮᱱᱠᱷᱟᱡ ᱟᱨ ᱨᱚᱪᱚᱫ ᱞᱮᱱᱠᱷᱟᱡ ᱚᱱᱟ ᱫᱚ ᱚᱸᱰᱮ ᱫᱚ ᱵᱤᱞᱤᱜᱼᱟ ᱟᱨ ᱚᱱᱠᱟ ᱞᱮᱠᱟᱛᱮ ᱚᱸᱰᱮ ᱜᱷᱟᱣᱚᱜᱼᱟ᱾ ᱟᱨ ᱚᱱᱟ ᱤᱭᱟᱹᱛᱮ ᱚᱱᱟ ᱨᱟᱸᱜᱟᱹᱭᱱᱤ ᱡᱟᱹᱱᱩᱢ ᱫᱚ ᱟᱹᱰᱤ ᱠᱷᱟᱛᱟᱨᱱᱟᱠ ᱡᱤᱱᱤᱥ ᱠᱟᱱᱟ, ᱢᱮᱛᱟᱜ ᱢᱮ ᱟᱹᱰᱤ ᱠᱷᱟᱛᱟᱨᱱᱟᱠ ᱡᱟᱹᱦᱨᱤᱞᱟ ᱡᱟᱹᱱᱩᱢ ᱠᱟᱱᱟ, ᱵᱤᱥᱟᱱ ᱡᱟᱹᱱᱩᱢ ᱠᱟᱱᱟ᱾ ᱟᱨ ᱛᱤᱦᱤᱧ ᱚᱱᱟ ᱥᱤᱠᱤᱭᱚᱢ ᱵᱟᱦᱟ ᱵᱟᱵᱚᱛ ᱨᱮᱵᱚᱱ ᱟᱹᱨᱤ ᱵᱟᱸᱫᱮ ᱞᱮᱠᱷᱟᱡ, ᱛᱷᱚᱲᱟ ᱵᱚᱱ ᱦᱩᱫᱤᱥ ᱞᱮᱠᱷᱟᱡ, ᱥᱤᱠᱤᱭᱚᱢ ᱵᱟᱦᱟ ᱫᱚ ᱟᱹᱰᱤ ᱫᱩᱞᱟᱹᱲ, ᱥᱮ ᱟᱹᱰᱤ ᱢᱚᱡᱽ ᱵᱟᱦᱟ, ᱟᱹᱰᱤ ᱢᱚᱡᱽ ᱥᱚ, ᱟᱹᱰᱤ ᱢᱚᱡᱽ ᱧᱮᱞᱚᱜ ᱨᱮ ᱚᱱᱠᱟᱱᱟᱜ ᱵᱟᱦᱟ ᱠᱟᱱᱟ᱾ ᱟᱨ ᱡᱚᱛᱚ ᱜᱮ ᱚᱱᱟ ᱵᱟᱦᱟ ᱠᱚ ᱠᱩᱥᱤᱭᱟᱜᱼᱟ᱾ ᱥᱤᱠᱤᱭᱚᱢ ᱵᱟᱦᱟ ᱡᱚᱛᱚ ᱜᱮᱠᱚ ᱠᱩᱥᱤᱭᱟᱜᱼᱟ᱾ ᱢᱮᱱᱠᱷᱟᱱ ᱚᱱᱟ ᱪᱮᱫ ᱛᱟᱞᱟᱨᱮ ᱢᱮᱱᱟᱜᱼᱟ? ᱨᱟᱸᱜᱟᱹᱭᱱᱤ ᱡᱟᱹᱱᱩᱢ ᱛᱟᱞᱟᱨᱮ᱾ ᱱᱚᱣᱟ ᱯᱟᱴ ᱠᱷᱚᱡ ᱛᱮᱦᱮᱧ ᱟᱵᱚ ᱩᱥᱠᱩᱨᱟᱜ ᱵᱚᱱ ᱧᱟᱢ ᱮᱫᱟ᱾ ᱥᱮ ᱞᱟᱹᱭ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ, ᱟᱵᱚ ᱢᱟᱹᱥᱤᱦᱤ ᱦᱚᱲᱟᱜ ᱡᱤᱭᱚᱱ ᱦᱚᱸ ᱚᱱᱠᱟᱱᱟᱜ ᱠᱟᱱ ᱜᱮᱭᱟ᱾ ᱛᱮᱦᱮᱧ ᱱᱚᱣᱟ ᱥᱤᱠᱤᱭᱚᱢ ᱵᱟᱦᱟ ᱞᱮᱠᱟ᱾ ᱟᱫᱚ ᱪᱮᱫ ᱞᱮᱠᱟᱛᱮ ᱥᱤᱠᱤᱭᱚᱢ ᱵᱟᱦᱟ ᱫᱚ ᱦᱩᱭᱩᱜ ᱠᱟᱱᱟ? ᱟᱯᱮ ᱢᱟᱯᱮ ᱢᱟᱱᱣᱟ ᱠᱟᱱ, ᱟᱢ ᱢᱟᱢ ᱢᱟᱱᱣᱟ ᱠᱟᱱ, ᱥᱤᱠᱤᱭᱚᱢ ᱵᱟᱦᱟ ᱫᱚ ᱪᱤᱠᱟᱛᱮᱢ ᱦᱩᱭᱩᱜ ᱠᱟᱱᱟ? ᱚᱱᱟ ᱥᱤᱠᱤᱭᱚᱢ ᱵᱟᱦᱟ ᱪᱮᱫ ᱞᱮᱠᱟ ᱡᱟᱹᱱᱩᱢ ᱛᱟᱞᱟᱨᱮ ᱛᱟᱦᱮᱱ ᱠᱟᱱ, ᱚᱱᱠᱟ ᱜᱮ ᱛᱮᱦᱮᱧ ᱱᱚᱣᱟ ᱢᱟᱹᱥᱤᱦᱤ ᱡᱤᱭᱚᱱ ᱦᱚᱸ ᱡᱟᱹᱱᱩᱢ ᱛᱟᱞᱟᱨᱮ᱾ ᱟᱫᱚ ᱚᱱᱟ ᱡᱟᱹᱱᱩᱢ ᱫᱚ ᱛᱮᱦᱮᱧ ᱪᱮᱫ ᱠᱟᱱᱟ? ᱢᱮᱛᱟᱜ ᱢᱮ, ᱟᱵᱚ ᱢᱟᱹᱥᱤ ᱥᱚᱢᱟᱡᱽ ᱜᱚᱴᱟ ᱵᱮᱲᱦᱟᱭ ᱛᱮ ᱥᱮ ᱟᱵᱚ ᱞᱟᱹᱜᱤᱫ ᱛᱮ ᱚᱠᱚᱭ ᱵᱟᱹᱲᱤᱡ ᱮ ᱨᱚᱲᱮᱫ ᱠᱟᱱ, ᱢᱤᱫᱴᱮᱡ ᱨᱟᱸᱜᱟᱹᱭᱱᱤ ᱡᱟᱹᱱᱩᱢ ᱞᱮᱠᱟᱱᱤᱡ ᱠᱟᱱᱟᱭ᱾ ᱚᱠᱚᱭ ᱵᱟᱹᱲᱤᱡ ᱮ ᱦᱩᱫᱤᱥ ᱡᱚᱝᱮᱫ ᱠᱟᱱ, ᱢᱤᱫᱴᱮᱡ ᱨᱟᱸᱜᱟᱹᱭᱱᱤ ᱡᱟᱹᱱᱩᱢ ᱞᱮᱠᱟᱱᱤᱡ ᱠᱟᱱᱟᱭ᱾ ᱢᱤᱫᱴᱮᱱ ᱚᱠᱚᱭ ᱵᱟᱹᱲᱤᱡ ᱜᱮ ᱯᱚᱱᱛᱷᱟᱭᱮᱫ ᱠᱟᱱ ᱢᱟᱹᱥᱤᱦᱤ ᱦᱚᱲ ᱞᱟᱹᱜᱤᱫ, ᱢᱮᱛᱟᱜ ᱢᱮ, ᱩᱱᱤ ᱦᱚᱸ ᱢᱤᱫᱴᱮᱱ ᱨᱟᱸᱜᱟᱹᱭᱱᱤ ᱡᱟᱹᱱᱩᱢ ᱞᱮᱠᱟᱱᱤᱡ ᱠᱟᱱᱟᱭ᱾ ᱟᱨ ᱵᱟᱹᱲᱤᱡ ᱟᱨ ᱵᱟᱹᱲᱤᱡ ᱢᱟᱹᱥᱤᱦᱤ ᱵᱤᱨᱳᱫᱷ ᱛᱮᱭ ᱨᱚᱲ ᱮᱫᱟ ᱟᱨ ᱵᱟᱹᱲᱤᱡ ᱟᱜ ᱠᱟᱹᱢᱤᱭᱮᱫᱟ᱾ ᱟᱨ ᱚᱱᱠᱟ ᱞᱮᱠᱟ ᱫᱷᱟᱹᱨᱛᱤ ᱨᱮᱭᱟᱜ ᱥᱟᱶᱛᱮ, ᱚᱱᱟ ᱥᱟᱶ ᱥᱟᱶᱛᱮ ᱫᱷᱟᱹᱨᱛᱤ ᱨᱮᱭᱟᱜ ᱪᱤᱱᱛᱟᱹ ᱠᱚ, ᱵᱷᱟᱵᱽᱱᱟ ᱠᱚ ᱛᱟᱦᱮᱱ ᱠᱟᱱᱟ, ᱵᱚᱛᱚᱨ ᱠᱚ ᱛᱟᱦᱮᱱ ᱠᱟᱱᱟ, ᱟᱭᱢᱟ ᱛᱟᱠᱞᱤᱯ ᱠᱚ ᱛᱟᱦᱮᱱ ᱠᱟᱱᱟ᱾ ᱚᱱᱟ ᱫᱚ ᱢᱤᱫᱴᱮᱡ ᱡᱤᱭᱚᱱ ᱨᱮ ᱨᱟᱸᱜᱟᱹᱭᱱᱤ ᱞᱮᱠᱟᱱᱟᱜ ᱠᱟᱱᱟ᱾ ᱛᱮᱦᱮᱧ ᱤᱥᱥᱚᱨ ᱫᱚ ᱟᱭᱟᱜ ᱠᱟᱛᱷᱟ ᱫᱤᱱᱟᱹᱢ ᱫᱤᱱ ᱟᱡ ᱨᱮᱱ ᱜᱤᱫᱽᱨᱟᱹ ᱠᱚ ᱥᱚᱥᱛᱚ ᱨᱮᱭᱟᱜ ᱠᱟᱛᱷᱟ ᱠᱚ ᱯᱟᱲᱦᱟᱣ ᱥᱮᱫ ᱞᱮᱠᱟᱛᱮ ᱫᱤᱱᱟᱹᱢ ᱫᱤᱱ ᱢᱤᱫᱴᱮᱡ ᱫᱩᱞᱟᱹᱲ ᱮ ᱮᱢ ᱠᱟᱜ ᱠᱚᱣᱟ᱾ ᱢᱮᱛᱟᱜ ᱢᱮ, ᱢᱟᱹᱥᱤᱦᱤ ᱦᱚᱲ ᱛᱮᱦᱮᱧ ᱢᱤᱫᱴᱮᱡ ᱤᱥᱥᱚᱨ ᱥᱮᱫ ᱠᱷᱚᱡ ᱫᱩᱞᱟᱹᱲ ᱠᱚ ᱧᱟᱢ ᱠᱟᱜ, ᱩᱱᱤᱭᱟᱜ ᱠᱟᱛᱷᱟ ᱠᱚ, ᱥᱚᱥᱛᱚ ᱨᱮᱭᱟᱜ ᱠᱟᱛᱷᱟ ᱠᱚ ᱯᱟᱲᱦᱟᱣ ᱠᱟᱛᱮ ᱟᱯᱱᱟᱨ ᱢᱚᱱ ᱚᱱᱛᱚᱨ ᱨᱮᱵᱚᱱ ᱫᱚᱦᱚᱭᱮᱫᱟ᱾ ᱟᱨ ᱢᱤᱫᱴᱮᱱ ᱨᱟᱸᱜᱟᱣ ᱫᱚ ᱵᱟᱝ, ᱫᱩᱞᱟᱹᱲ ᱟᱵᱚ ᱵᱷᱤᱛᱨᱤ ᱨᱮ ᱛᱟᱦᱮᱱ ᱠᱟᱱᱟ᱾ ᱫᱩᱞᱟᱹᱲ ᱛᱟᱦᱮᱱ ᱠᱟᱱᱟ᱾ ᱪᱮᱫ ᱞᱮᱠᱟ ᱚᱱᱟ ᱥᱤᱠᱤᱭᱟᱹᱢ ᱵᱷᱤᱛᱨᱤ ᱨᱮ ᱡᱟᱦᱟᱱ ᱡᱟᱦᱟᱨ ᱫᱚ ᱵᱟᱹᱱᱩᱜᱼᱟ, ᱡᱟᱦᱟᱱ ᱵᱤᱥᱟᱱ ᱫᱚ, ᱚᱱᱟ ᱫᱚ ᱵᱤᱥ ᱫᱚ ᱵᱟᱹᱱᱩᱜᱼᱟ᱾ ᱢᱮᱛᱟᱜ ᱢᱮ, ᱟᱹᱰᱤ ᱢᱚᱡᱽ ᱢᱟᱦᱟᱠ, ᱟᱹᱰᱤ ᱢᱚᱡᱽ ᱥᱚ ᱠᱚ ᱢᱮᱱᱟᱜᱼᱟ, ᱟᱹᱰᱤ ᱢᱚᱡᱽ ᱜᱩᱱ ᱚᱱᱟᱨᱮ, ᱟᱨ ᱡᱚᱛᱚ ᱚᱱᱟ ᱠᱚ ᱠᱩᱥᱤᱭᱟᱜ ᱠᱟᱱ ᱟᱨ ᱵᱟᱦᱟ ᱨᱮᱭᱟᱜ ᱟᱹᱰᱤ ᱢᱚᱡᱽ ᱱᱚᱡᱚᱨ ᱛᱮᱠᱚ ᱧᱮᱞ ᱮᱫᱟ᱾ ᱛᱤᱦᱤᱧ ᱚᱱᱠᱟ ᱜᱮ ᱱᱚᱣᱟ ᱢᱟᱹᱥᱤ ᱡᱤᱭᱚᱱ ᱨᱮᱫᱚ ᱤᱥᱥᱚᱨᱟᱜ ᱫᱩᱞᱟᱹᱲ ᱥᱮᱫ ᱞᱮᱠᱟᱛᱮ, ᱢᱚᱡᱽ ᱜᱩᱱ ᱥᱮᱫ ᱞᱮᱠᱟᱛᱮ, ᱢᱚᱡᱽ ᱪᱟᱹᱞᱤ ᱪᱚᱞᱚᱱ ᱥᱮᱫ ᱞᱮᱠᱟᱛᱮ, ᱮᱴᱟᱜ ᱠᱚᱣᱟᱜ ᱧᱮᱞ ᱠᱟᱛᱮ ᱡᱟᱦᱟᱱᱟᱜ ᱦᱤᱝᱥᱟᱹ ᱵᱟᱝ ᱦᱮᱡ ᱠᱚ ᱠᱟᱱᱟ ᱢᱟᱹᱥᱤᱦᱤ ᱦᱚᱲ ᱠᱚ ᱥᱮ ᱤᱥᱥᱚᱨ ᱨᱮᱱ ᱜᱤᱫᱽᱨᱟᱹ ᱠᱚ᱾ ᱟᱨ ᱡᱟᱦᱟᱸᱭ ᱯᱨᱚᱛᱤ ᱨᱟᱸᱜᱟᱣ ᱵᱟᱝ ᱦᱮᱡ ᱠᱚ ᱠᱟᱱᱟ, ᱡᱟᱦᱟᱸᱭᱟᱜ ᱵᱟᱠᱚ ᱚᱠᱛᱟ ᱱᱤᱱᱫᱟᱹ ᱪᱟᱨᱪᱟᱭᱟ, ᱡᱟᱦᱟᱸᱭᱟᱜ ᱵᱤᱨᱳᱫᱷ ᱛᱮ ᱵᱟᱠᱚ ᱨᱚᱲᱟ, ᱡᱟᱦᱟᱱᱟᱜ ᱵᱟᱹᱲᱤᱡ ᱠᱟᱹᱢᱤ ᱨᱮ ᱵᱟᱠᱚ ᱛᱟᱦᱮᱱ ᱠᱟᱱᱟ, ᱛᱚᱵᱮ ᱱᱚᱝᱠᱟ ᱞᱮᱠᱟᱛᱮ ᱢᱤᱫᱴᱮᱱ ᱢᱚᱡᱽ ᱥᱤᱠᱤᱭᱟᱹᱢ ᱵᱟᱦᱟ ᱞᱮᱠᱟᱱᱟᱜ ᱤᱥᱥᱚᱨ ᱵᱷᱚᱨ ᱟᱨ ᱥᱟᱹᱦᱟᱹᱭ ᱥᱮ ᱚᱱᱠᱟᱱᱟᱜ ᱩᱯᱟᱫᱷᱤ ᱮᱢ ᱠᱟᱜ ᱠᱚᱣᱟ᱾ ᱟᱫᱚ ᱛᱮᱦᱮᱧ ᱨᱟᱸᱜᱟᱹᱭᱱᱤ ᱛᱟᱞᱟᱨᱮ ᱠᱚᱭᱡᱚᱝ ᱟᱵᱚ ᱟᱹᱰᱤ ᱡᱟᱹᱨᱩᱲ ᱠᱟᱱ ᱜᱮᱭᱟ᱾ ᱤᱥᱥᱚᱨ ᱨᱮ ᱵᱤᱥᱣᱟᱹᱥ ᱠᱟᱱ ᱛᱟᱦᱮᱱ ᱟᱹᱰᱤ ᱡᱟᱹᱨᱩᱲ ᱠᱟᱱ ᱜᱮᱭᱟ᱾ ᱮᱠᱮᱱ ᱦᱚᱲ ᱠᱚ ᱩᱫᱩᱜ ᱞᱟᱹᱜᱤᱫ ᱛᱮᱦᱮᱧ ᱠᱟᱹᱞᱤᱥᱤᱭᱟᱹ ᱪᱟᱞᱟᱣ ᱠᱟᱛᱮ ᱜᱤᱨᱡᱟᱹ ᱨᱮ ᱫᱮᱣᱟ ᱥᱮᱣᱟ, ᱜᱤᱨᱡᱟᱹ ᱨᱮ ᱥᱮᱞᱮᱫ ᱠᱟᱛᱮ ᱫᱚ ᱵᱟᱝ ᱦᱩᱭᱩᱜ ᱠᱟᱱᱟ᱾ ᱤᱥᱥᱚᱨ ᱜᱩᱱ ᱢᱟᱱᱟᱣ ᱰᱚᱵᱚᱜ ᱡᱚᱦᱟᱨ ᱟᱹᱰᱤ ᱡᱟᱹᱨᱩᱲ ᱠᱟᱱᱟ᱾ ᱟᱵᱚᱣᱟᱜ ᱡᱤᱭᱚᱱ ᱨᱮ ᱚᱠᱟ ᱤᱥᱥᱚᱨᱮ ᱠᱟᱹᱢᱤ ᱟᱠᱟᱫ, ᱚᱱᱟ ᱜᱩᱦᱟ ᱥᱮᱫ ᱞᱮᱠᱟᱛᱮ ᱡᱚᱛᱚ ᱦᱚᱲ ᱞᱟᱹᱭ ᱦᱟᱹᱴᱤᱧ ᱠᱚ ᱟᱹᱰᱤ ᱡᱟᱹᱨᱩᱲᱟᱜ ᱠᱟᱱᱟ᱾ ᱱᱚᱝᱠᱟ ᱟᱵᱚ ᱵᱷᱤᱛᱤᱨ ᱨᱮ ᱜᱩᱱ ᱠᱚ ᱦᱩᱭᱩᱜ ᱡᱟᱹᱨᱩᱲ ᱠᱟᱱᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢ ᱯᱩᱥᱴᱟᱹᱣ ᱛᱮ ᱵᱟᱰᱟᱭ ᱢᱮ, ᱚᱠᱟ ᱟᱢ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱮᱛᱟᱢ, ᱚᱠᱟ ᱟᱢ ᱫᱷᱟᱹᱨᱛᱤ ᱛᱟᱲᱟᱢ ᱴᱩᱰᱟᱹᱝ ᱨᱮ ᱟᱢ ᱛᱮᱦᱮᱧ ᱢᱮᱱᱟᱢ, ᱱᱚᱣᱟ ᱫᱚ ᱨᱟᱸᱜᱟᱹᱭᱱᱤ ᱛᱟᱞᱟᱨᱮ ᱟᱢ ᱢᱮᱱᱟᱢᱟ᱾ ᱢᱮᱛᱟᱜ ᱢᱮ, ᱪᱟᱨᱚ ᱛᱚᱨᱚᱯ ᱤᱥᱥᱚᱨᱟᱜ ᱠᱟᱛᱷᱟ ᱚᱠᱚᱭ ᱵᱟᱠᱚ ᱠᱩᱥᱤᱭᱟᱜ ᱠᱟᱱ, ᱚᱱᱠᱟᱱ ᱠᱚ ᱛᱟᱞᱟᱨᱮ ᱢᱮᱱᱟᱢᱟ᱾ ᱟᱨ ᱚᱱᱟ ᱨᱮᱫᱚ, ᱚᱱᱟ ᱠᱚ ᱛᱟᱞᱟᱨᱮ ᱛᱟᱦᱮᱸ ᱞᱟᱹᱜᱤᱫ ᱫᱚ ᱛᱮᱦᱮᱧ ᱤᱥᱥᱚᱨ ᱨᱮ ᱵᱤᱥᱣᱟᱹᱥ ᱟᱹᱰᱤ ᱡᱟᱹᱨᱩᱲ ᱠᱟᱱ ᱛᱟᱢᱟ᱾ ᱛᱮᱦᱮᱧ ᱫᱚ ᱱᱚᱝᱠᱟᱱ ᱥᱟᱫᱷᱟᱨᱚᱱ ᱡᱤᱭᱚᱱ ᱫᱚ ᱵᱟᱝ ᱠᱟᱱᱟ᱾ ᱢᱤᱫᱴᱮᱱ ᱥᱤᱠᱤᱭᱟᱹᱢ ᱵᱟᱦᱟ ᱞᱮᱠᱟᱱᱤᱡ ᱤᱥᱥᱚᱨᱮ ᱢᱮᱛᱟᱢ ᱠᱟᱱᱟ, ᱤᱥᱥᱚᱨᱮ ᱵᱟᱪᱷᱟᱣ ᱟᱠᱟᱫ ᱢᱮᱭᱟ, ᱤᱥᱥᱚᱨ ᱱᱚᱣᱟ ᱫᱷᱟᱹᱨᱛᱤ ᱨᱮᱭ ᱫᱚᱦᱚ ᱟᱠᱟᱫ ᱢᱮᱭᱟ᱾ ᱚᱱᱟ ᱤᱭᱟᱹᱛᱮ ᱛᱮᱦᱮᱧ ᱟᱹᱣᱲᱤ ᱯᱟᱹᱛᱷᱟᱹᱣᱲᱤ ᱠᱚ ᱦᱩᱫᱤᱥ ᱵᱟᱝ ᱦᱩᱭᱩᱜ ᱛᱟᱢᱟ᱾ ᱤᱥᱥᱚᱨᱟᱜ ᱠᱟᱛᱷᱟ ᱨᱮ ᱵᱤᱥᱣᱟᱹᱥ ᱠᱟᱛᱮ ᱚᱱᱠᱟ ᱢᱚᱡᱟᱜ ᱪᱟᱹᱞᱤ ᱪᱚᱞᱚᱱ ᱥᱮᱫ ᱞᱮᱠᱟᱛᱮ, ᱟᱫᱚ ᱮᱴᱟᱜ ᱦᱚᱲ ᱠᱚ ᱞᱮᱠᱟ ᱫᱚ ᱵᱟᱝ, ᱯᱟᱲᱦᱟᱣ ᱢᱟ ᱟᱭᱢᱟᱭ ᱯᱟᱲᱦᱟᱣ ᱠᱟᱜᱼᱟ, ᱢᱮᱱᱠᱷᱟᱱ ᱩᱱᱤ ᱫᱚ ᱦᱩᱫᱤᱥ ᱫᱚ ᱪᱮᱫ ᱞᱮᱠᱟ? ᱨᱟᱸᱜᱟᱣ ᱨᱮᱭᱟᱜ ᱦᱩᱫᱤᱥ, ᱵᱟᱹᱲᱤᱡ ᱚᱸᱰᱮ ᱨᱚᱲ ᱥᱚᱫᱚᱨ ᱨᱮᱭᱟᱜ ᱦᱩᱫᱤᱥ, ᱵᱟᱹᱲᱤᱡ ᱥᱤᱠᱪᱷᱟ ᱮᱢ ᱨᱮᱭᱟᱜ ᱦᱩᱫᱤᱥ, ᱟᱨ ᱚᱱᱠᱟ ᱜᱮ ᱵᱟᱹᱲᱤᱡ ᱚᱠᱛᱟ ᱱᱤᱱᱫᱟᱹ ᱪᱟᱨᱪᱟ ᱨᱮᱭᱟᱜ ᱦᱩᱫᱤᱥ ᱠᱚ ᱩᱱᱤ ᱵᱷᱤᱛᱤᱨ ᱨᱮ ᱛᱟᱦᱮᱱ ᱠᱟᱱᱟ᱾ ᱟᱫᱚ ᱛᱚᱵᱮ ᱯᱟᱲᱦᱟᱣ ᱨᱮᱭᱟᱜ ᱢᱚᱛᱞᱚᱵ ᱪᱮᱫ ᱠᱟᱱᱟ? ᱯᱟᱲᱦᱟᱣ ᱠᱟᱜ ᱟᱢ, ᱪᱮᱫ ᱢᱚᱛᱞᱚᱵ? ᱤᱝᱞᱤᱥ ᱠᱚᱢ ᱪᱮᱫ ᱠᱟᱜᱼᱟ, ᱟᱭᱢᱟ ᱩᱛᱟᱹᱨ ᱯᱟᱹᱨᱥᱤ ᱠᱚᱢ ᱪᱮᱫ ᱠᱟᱜᱼᱟ, ᱟᱢ ᱨᱮ ᱢᱤᱫᱴᱮᱡ ᱢᱚᱡᱽ ᱦᱩᱫᱤᱥ ᱵᱟᱹᱱᱩᱜ ᱠᱷᱟᱡ, ᱟᱢ ᱨᱮ ᱚᱱᱟ ᱡᱤᱱᱤᱥ ᱵᱩᱡᱷᱟᱹᱣ ᱨᱮᱭᱟᱜ ᱪᱷᱚᱢᱛᱟ ᱵᱟᱹᱱᱩᱜ ᱠᱷᱟᱡ, ᱢᱮᱱ ᱠᱤᱭᱟᱹᱧ ᱥᱮ ᱡᱟᱦᱟᱸᱭ ᱦᱚᱸᱠᱚ ᱢᱮᱱ ᱠᱮᱭᱟ, ᱟᱢᱟᱜ ᱡᱤᱭᱚᱱ ᱫᱚ ᱟᱹᱣᱲᱤᱭᱟᱜ ᱜᱮᱭᱟ, ᱵᱮᱠᱟᱨ ᱜᱮᱭᱟ᱾ ᱦᱤᱝᱥᱟᱹ ᱟᱨ ᱦᱤᱝᱥᱟᱹ ᱡᱩᱫᱤ ᱟᱢ ᱵᱷᱤᱛᱨᱤ ᱨᱮ ᱥᱮᱸᱜᱮᱞ ᱟᱨ ᱥᱮᱸᱜᱮᱞ ᱜᱮ ᱢᱮᱱᱟᱜ ᱠᱷᱟᱡ, ᱟᱢᱟᱜ ᱵᱩᱫᱽᱫᱷᱤ ᱵᱷᱨᱚᱥᱴ ᱪᱟᱵᱟᱣ ᱠᱟᱱᱟ᱾ ᱛᱚᱵᱮ ᱠᱳᱱᱳ ᱢᱚᱛᱞᱚᱵ ᱵᱟᱝ ᱠᱟᱱᱟ᱾ ᱚᱱᱟ ᱤᱭᱟᱹᱛᱮ ᱛᱮᱦᱮᱧ ᱟᱵᱚ ᱫᱚ ᱜᱤᱨᱡᱟᱹ ᱫᱮᱣᱟ ᱥᱮᱣᱟ ᱨᱮ ᱚᱠᱟ ᱠᱚ ᱠᱟᱛᱷᱟ ᱪᱮᱪᱮᱫᱟᱜ ᱵᱚᱱ ᱧᱟᱢ ᱮᱫᱟ, ᱚᱱᱟ ᱟᱯᱱᱟᱨᱟᱜ ᱡᱤᱭᱚᱱ ᱨᱮ ᱚᱱᱠᱟ ᱛᱟᱲᱟᱢ ᱨᱮᱭᱟᱜ ᱠᱩᱨᱩᱢᱩᱴᱩ ᱦᱩᱭᱩᱜᱼᱟ᱾ ᱟᱨ ᱠᱚᱭ ᱡᱚᱝ ᱚᱠᱟ ᱢᱤᱫᱴᱮᱡ ᱵᱚᱱᱫᱚᱵᱚᱥ ᱠᱟᱱ ᱛᱤᱧ ᱢᱟᱹᱥᱤ ᱡᱤᱭᱚᱱ ᱨᱮ, ᱢᱟᱹᱥᱤ ᱥᱚᱢᱟᱡᱽ ᱨᱮ, ᱚᱱᱟ ᱠᱚᱭ ᱡᱚᱝ ᱫᱚ ᱟᱹᱛ ᱟᱨ ᱚᱠᱛᱮ ᱨᱮ ᱡᱚᱛᱚ ᱥᱚᱢᱚᱭ ᱨᱮ ᱠᱚᱭ ᱡᱚᱝ ᱦᱩᱭᱩᱜᱼᱟ᱾ ᱡᱟᱢᱟᱲ ᱠᱟᱛᱮ ᱠᱚᱭ ᱡᱚᱝ ᱦᱩᱭᱩᱜᱼᱟ, ᱵᱤᱥᱣᱟᱹᱥ ᱠᱟᱛᱮ ᱠᱚᱭ ᱡᱚᱝ ᱦᱩᱭᱩᱜᱼᱟ᱾ ᱜᱤᱫᱽᱨᱟᱹ ᱠᱚ ᱚᱱᱠᱟ ᱠᱚ ᱪᱮᱫ, ᱛᱚᱵᱮ ᱤᱥᱥᱚᱨᱟᱜ ᱱᱚᱡᱚᱨ ᱟᱢ ᱨᱮ ᱛᱟᱦᱮᱱ ᱠᱟᱱᱟ᱾ ᱛᱮᱦᱮᱧ ᱨᱟᱸᱜᱟᱹᱭᱱᱤ ᱡᱟᱹᱱᱩᱢ ᱨᱮᱭᱟᱜ ᱪᱤᱠᱟᱛᱮ ᱦᱩᱭᱩᱜ ᱠᱟᱱᱟ? ᱢᱤᱫᱴᱤᱡ ᱢᱚᱡᱽ ᱦᱚᱲ ᱜᱮ ᱚᱱᱟ ᱨᱟᱸᱜᱟᱹᱭᱱᱤ ᱡᱟᱹᱱᱩᱢ ᱞᱮᱠᱟᱭ ᱦᱩᱭᱩᱜ ᱠᱟᱱᱟ᱾ ᱩᱱᱤ ᱟᱹᱠᱤᱞ ᱛᱮ, ᱵᱩᱫᱽᱫᱷᱤ ᱛᱮ, ᱜᱮᱭᱟᱱ ᱛᱮ, ᱡᱚᱛᱚᱣᱟᱜ ᱥᱤᱠᱪᱷᱟ ᱫᱤᱠᱪᱷᱟ ᱩᱱᱤ ᱨᱮ ᱢᱮᱱᱟᱜ ᱜᱮᱭᱟ, ᱢᱮᱱᱠᱷᱟᱡ ᱩᱱᱤ ᱵᱷᱤᱛᱨᱤ ᱨᱮ ᱢᱚᱡᱟᱜ ᱦᱩᱫᱤᱥ ᱠᱚ ᱵᱟᱹᱱᱩᱜᱼᱟ, ᱵᱟᱹᱲᱤᱡ ᱱᱚᱡᱚᱨ ᱠᱚ ᱢᱮᱱᱟᱜᱼᱟ᱾ ᱡᱟᱦᱟᱸᱭᱮ ᱧᱮᱞᱮᱫ ᱠᱚᱣᱟ ᱟᱨ ᱚᱱᱟ ᱵᱟᱹᱲᱤᱡ ᱱᱚᱡᱚᱨ ᱛᱮ ᱧᱮᱞᱮᱫ ᱠᱚᱣᱟ, ᱟᱨ ᱞᱟᱴᱜᱷᱟᱴ ᱨᱮᱭᱟᱜ ᱠᱟᱹᱢᱤ ᱠᱚ, ᱦᱟᱺᱰᱤ ᱯᱟᱹᱨᱣᱟᱹ ᱧᱩ ᱨᱮᱭᱟᱜ ᱠᱟᱹᱢᱤ ᱠᱚ, ᱟᱨ ᱡᱚᱛᱚ ᱨᱚᱠᱚᱢᱟᱜ ᱱᱟᱥᱟ ᱩᱱᱤ ᱨᱮ ᱛᱟᱦᱮᱱ ᱠᱟᱱᱟ, ᱛᱚᱵᱮ ᱩᱱᱤ ᱨᱮᱫᱚ ᱚᱱᱟ ᱨᱟᱸᱜᱟᱹᱭᱱᱤ ᱡᱟᱹᱱᱩᱢ ᱨᱮᱭᱟᱜ ᱜᱩᱱ ᱠᱚ ᱦᱤᱡᱩᱜ ᱠᱟᱱᱟ᱾ ᱢᱮᱛᱟᱜ ᱢᱮ, ᱦᱟᱹᱱᱤ ᱯᱟᱹᱴᱤ, ᱦᱟᱹᱱᱤ ᱜᱷᱟᱭᱮᱞᱤ, ᱦᱟᱹᱱᱤ ᱵᱟᱡᱟᱣᱤ, ᱦᱟᱹᱱᱤᱭᱟᱜ ᱦᱚᱲᱢᱚ ᱦᱟᱹᱴᱤᱧ ᱠᱷᱚᱱ ᱢᱟᱭᱟᱝᱮ ᱡᱚᱨᱚᱭ, ᱚᱱᱠᱟ ᱞᱮᱠᱟ ᱢᱤᱫᱴᱮᱱ ᱨᱟᱸᱜᱟᱹᱭᱱᱤ ᱞᱮᱠᱟᱱᱤᱡ ᱮ ᱦᱩᱭᱩᱜ ᱠᱟᱱᱟ᱾ ᱟᱫᱚ ᱛᱮᱦᱮᱧ ᱤᱥᱥᱚᱨ ᱠᱷᱚᱱ ᱚᱠᱚᱭ ᱥᱟᱺᱜᱤᱧᱚᱜ ᱠᱟᱱᱟ, ᱤᱥᱥᱚᱨᱟᱜ ᱠᱟᱛᱷᱟ ᱠᱚ ᱵᱟᱰᱟᱭ ᱠᱟᱛᱮ, ᱟᱸᱡᱚᱢ ᱠᱟᱛᱮ, ᱵᱟᱹᱲᱤᱡ ᱵᱟᱹᱲᱤᱡ ᱦᱩᱫᱤᱥ ᱩᱱᱤ ᱵᱷᱤᱛᱨᱤ ᱨᱮ ᱚᱠᱟ ᱚᱱᱟ ᱥᱮᱸᱜᱮᱞ ᱢᱮᱱᱟᱜ, ᱚᱠᱟ ᱚᱱᱟ ᱨᱟᱸᱜᱟᱹᱭᱱᱤ ᱨᱮᱭᱟᱜ ᱜᱩᱱ ᱠᱚ ᱢᱮᱱᱟᱜ, ᱚᱱᱟᱭ ᱥᱚᱫᱚᱨᱮᱫ ᱠᱟᱱ, ᱛᱚ ᱵᱟᱰᱟᱭ ᱢᱮ, ᱱᱚᱣᱟ ᱫᱷᱟᱹᱨᱛᱤ ᱨᱮᱫᱚ ᱩᱱᱤ ᱠᱟᱱ ᱜᱮᱭᱟ ᱨᱟᱸᱜᱟᱹᱭᱱᱤ᱾ ᱟᱨ ᱫᱷᱟᱹᱨᱛᱤ ᱨᱮᱭᱟᱜ ᱪᱤᱱᱛᱟᱹ ᱵᱷᱟᱵᱽᱱᱟ ᱟᱨ ᱟᱭᱢᱟ ᱨᱚᱠᱚᱢᱟᱜ ᱚᱱᱟ ᱨᱩᱣᱟᱹ ᱦᱟᱹᱥᱩ ᱨᱮᱭᱟᱜ ᱵᱷᱟᱵᱽᱱᱟ ᱠᱚ, ᱟᱭᱢᱟ ᱛᱟᱠᱞᱤᱯ ᱠᱚ ᱛᱟᱦᱮᱱ ᱠᱟᱱ, ᱪᱤᱱᱛᱟᱹ ᱠᱚ ᱛᱟᱦᱮᱱ ᱠᱟᱱ, ᱵᱚᱛᱚᱨ ᱠᱚ ᱛᱟᱦᱮᱱ ᱠᱟᱱ, ᱮᱥᱠᱟᱨ ᱠᱚ ᱛᱟᱦᱮᱱ ᱠᱟᱱ, ᱚᱱᱟ ᱦᱚᱸ ᱢᱤᱫ ᱨᱚᱠᱚᱢᱟᱜ ᱨᱟᱸᱜᱟᱹᱭᱱᱤ ᱠᱟᱱ ᱜᱮᱭᱟ᱾ ᱟᱫᱚ ᱚᱱᱟ ᱤᱭᱟᱹᱛᱮ ᱛᱮᱦᱮᱧ ᱱᱚᱝᱠᱟᱱ ᱨᱟᱸᱜᱟᱹᱭᱱᱤ ᱠᱚ ᱛᱟᱞᱟᱨᱮ ᱛᱟᱦᱮᱱ ᱞᱟᱹᱜᱤᱫ ᱫᱚ ᱤᱥᱥᱚᱨ ᱴᱷᱮᱡ ᱯᱩᱨᱟᱹ ᱵᱤᱥᱣᱟᱹᱥ ᱛᱮ, ᱩᱯᱟᱹᱥ ᱠᱟᱛᱮ, ᱩᱱᱤ ᱴᱷᱮᱡ ᱱᱮᱦᱚᱨ ᱠᱟᱛᱮ ᱤᱥᱥᱚᱨ ᱴᱷᱮᱡ ᱨᱟᱜ ᱦᱩᱭᱩᱜᱼᱟ᱾ ᱟᱨ ᱱᱚᱣᱟ ᱫᱷᱟᱹᱨᱛᱤ ᱨᱮ ᱡᱟᱣᱜᱮ ᱱᱚᱣᱟ ᱢᱟᱹᱥᱤ ᱡᱤᱭᱚᱱ ᱫᱚ ᱟᱢ ᱥᱤᱠᱤᱭᱟᱹᱢ ᱵᱟᱦᱟ ᱞᱮᱠᱟᱢ ᱛᱟᱦᱮᱱᱟ, ᱥᱤᱠᱤᱭᱟᱹᱢ ᱵᱟᱦᱟ ᱞᱮᱠᱟᱢ ᱛᱟᱦᱮᱱᱟ᱾ ᱪᱮᱫᱟᱜ ᱛᱮ ᱫᱤᱱᱟᱹᱢ ᱫᱤᱱ ᱤᱥᱥᱚᱨᱟᱜ ᱠᱟᱛᱷᱟ ᱟᱢᱮᱢ ᱟᱸᱡᱚᱢ ᱫᱟ, ᱥᱤᱠᱤᱭᱟᱹᱢ ᱵᱟᱦᱟ ᱞᱮᱠᱟᱢ ᱛᱟᱦᱮᱱᱟ᱾ ᱤᱥᱥᱚᱨᱟᱜ ᱠᱟᱛᱷᱟᱢ ᱫᱩᱞᱟᱹᱲ ᱫᱟ, ᱥᱤᱠᱤᱭᱟᱹᱢ ᱵᱟᱦᱟ ᱞᱮᱠᱟᱢ ᱛᱟᱦᱮᱱᱟ᱾ ᱤᱥᱥᱚᱨᱟᱜ ᱠᱟᱛᱷᱟ ᱮᱴᱟᱜ ᱠᱚ ᱮᱢ ᱞᱟᱹᱭ ᱟᱠᱚ ᱠᱟᱱᱟ, ᱟᱢ ᱥᱤᱠᱤᱭᱟᱹᱢ ᱵᱟᱦᱟ ᱞᱮᱠᱟᱢ ᱛᱟᱦᱮᱱᱟ᱾ ᱤᱥᱥᱚᱨᱟᱜ ᱠᱟᱛᱷᱟ ᱢᱤᱢᱤᱫ ᱠᱚ ᱛᱮᱦᱮᱧ ᱮᱢ ᱯᱟᱥᱱᱟᱣ ᱟᱠᱚ ᱠᱟᱱᱟ, ᱟᱢ ᱥᱤᱠᱤᱭᱟᱹᱢ ᱵᱟᱦᱟ ᱞᱮᱠᱟᱢ ᱛᱟᱦᱮᱱᱟ᱾ ᱟᱨ ᱡᱟᱣᱜᱮ ᱱᱚᱝᱠᱟ ᱜᱮᱢ ᱛᱟᱦᱮᱱᱟ᱾ ᱟᱨ ᱛᱮᱦᱮᱧ ᱛᱤᱱᱟᱹᱜ ᱤᱥᱥᱚᱨ ᱨᱮᱱ ᱜᱤᱫᱽᱨᱟᱹ ᱠᱚ ᱢᱮᱱᱟᱜ ᱠᱚ, ᱥᱤᱠᱤᱭᱟᱹᱢ ᱵᱟᱦᱟ ᱞᱮᱠᱟᱱ ᱠᱚ ᱠᱟᱱᱟ ᱠᱚ᱾ ᱫᱩᱞᱟᱹᱲᱤᱭᱟᱹ ᱵᱚᱭᱦᱟ ᱟᱨ ᱢᱤᱥᱨᱟ, ᱛᱤᱦᱤᱧ ᱱᱚᱣᱟ ᱵᱷᱤᱰᱤᱭᱳ ᱡᱩᱫᱤ ᱟᱢᱮᱢ ᱧᱮᱞᱮᱫ ᱠᱟᱱ ᱠᱷᱟᱡ, ᱢᱟ ᱦᱩᱫᱤᱥ ᱢᱮ ᱟᱨ ᱜᱟᱱᱰᱚᱱ ᱢᱮ᱾ ᱟᱢ ᱱᱚᱣᱟ ᱵᱷᱤᱰᱤᱭᱳ ᱧᱮᱞ ᱠᱟᱛᱮ ᱫᱤᱱᱟᱹᱢ ᱫᱤᱱ ᱟᱢ ᱵᱟᱰᱟᱭ ᱥᱟᱱᱟᱭᱮᱫ ᱢᱮ ᱠᱟᱱᱟ, ᱡᱤᱥᱩ ᱢᱟᱹᱥᱤᱣᱟᱜ ᱡᱚᱛᱚ ᱠᱟᱛᱷᱟ ᱠᱚ, ᱥᱚᱥᱛᱚᱨ ᱨᱮᱭᱟᱜ ᱡᱚᱛᱚ ᱠᱟᱛᱷᱟ ᱠᱚ ᱟᱢᱮᱢ ᱧᱮᱞ ᱫᱟ, ᱟᱢᱮᱢ ᱟᱸᱡᱚᱢ ᱫᱟ, ᱟᱨ ᱚᱱᱠᱟ ᱥᱮᱫ ᱞᱮᱠᱟᱛᱮ ᱟᱢ ᱵᱷᱤᱛᱨᱤ ᱨᱮ ᱚᱱᱟ ᱪᱟᱞᱟᱜ ᱠᱟᱱᱟ᱾ ᱟᱢᱟᱜ ᱫᱤᱢᱟᱜᱽ ᱵᱷᱤᱛᱨᱤ ᱨᱮ, ᱟᱢᱟᱜ ᱦᱟᱛᱟᱝ ᱵᱷᱤᱛᱨᱤ ᱨᱮ ᱱᱚᱣᱟ ᱟᱲᱟᱝ ᱟᱨ ᱱᱚᱣᱟ ᱱᱚᱡᱚᱨ ᱟᱨ ᱡᱤᱥᱩ ᱢᱟᱹᱥᱤᱣᱟᱜ ᱱᱚᱣᱟ ᱧᱩᱛᱩᱢ, ᱡᱤᱥᱩ ᱢᱟᱹᱥᱤᱣᱟᱜ ᱧᱩᱛᱩᱢ ᱟᱢᱟᱜ ᱫᱤᱢᱟᱜᱽ ᱵᱷᱤᱛᱨᱤ ᱨᱮ, ᱟᱢᱟᱜ ᱦᱟᱛᱟᱝ ᱵᱷᱤᱛᱨᱤ ᱨᱮ ᱡᱮᱢᱚᱱ ᱪᱟᱞᱟᱜ, ᱟᱨ ᱚᱸᱰᱮ ᱫᱚ ᱡᱤᱥᱩ ᱢᱟᱹᱥᱤ ᱴᱷᱟᱹᱭ ᱡᱮᱢᱚᱱᱮ ᱧᱟᱢ, ᱟᱨ ᱢᱤᱫ ᱫᱤᱱ ᱟᱯᱮᱭᱟᱜ ᱜᱷᱟᱨᱚᱸᱡᱽ ᱨᱮ ᱡᱤᱥᱩ ᱢᱟᱹᱥᱤ ᱡᱮᱢᱚᱱᱮ ᱛᱟᱦᱮᱱ᱾ ᱛᱮᱦᱮᱧ ᱠᱷᱚᱱ ᱚᱠᱟᱢ ᱠᱩᱨᱩᱢᱩᱴᱩᱭᱮᱫ ᱠᱟᱱ, ᱚᱠᱟᱢ ᱧᱮᱞᱮᱫ ᱠᱟᱱ, ᱢᱤᱫ ᱫᱤᱱ ᱟᱢᱟᱜ ᱡᱤᱭᱚᱱ ᱨᱮ, ᱟᱢᱟᱜ ᱦᱩᱫᱤᱥ ᱨᱮ ᱡᱤᱥᱩ ᱢᱟᱹᱥᱤ ᱡᱟᱣᱜᱮᱭ ᱛᱟᱦᱮᱱ᱾ ᱛᱚᱵᱮ ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱢᱮᱢ ᱵᱟᱰᱟᱭ ᱠᱮᱫᱟ ᱡᱮ ᱠᱤ ᱛᱮᱦᱮᱧ ᱢᱟᱹᱥᱤ ᱡᱤᱭᱚᱱ ᱫᱚ ᱪᱮᱫ ᱞᱮᱠᱟ ᱨᱟᱸᱜᱟᱹᱭᱱᱤ ᱛᱟᱞᱟᱨᱮ ᱛᱟᱦᱮᱱ ᱠᱟᱱᱟ, ᱛᱮᱦᱮᱧ ᱛᱤᱱᱟᱹᱜ ᱢᱩᱥᱠᱤᱞᱟᱜ ᱠᱚ ᱛᱟᱞᱟᱨᱮ ᱛᱟᱦᱮᱱ ᱠᱟᱱᱟ᱾ ᱟᱨ ᱡᱤᱛᱟᱹᱣ ᱫᱚ ᱢᱤᱫ ᱫᱤᱱ ᱱᱚᱣᱟ ᱤᱥᱥᱚᱨᱟᱜ ᱠᱟᱛᱷᱟ ᱨᱮᱭᱟᱜ ᱡᱟᱣᱜᱮ ᱡᱤᱛᱟᱹᱣ ᱦᱩᱭᱩᱜ ᱠᱟᱱᱟ᱾ ᱟᱨ ᱛᱮᱦᱮᱧ ᱟᱢ ᱦᱚᱸ ᱠᱩᱨᱩᱢᱩᱴᱩ ᱞᱟᱹᱜᱤᱫ ᱮᱢ ᱪᱮᱫᱟ, ᱟᱢ ᱦᱚᱸᱢ ᱠᱩᱨᱩᱢᱩᱴᱩᱭᱟ ᱤᱥᱥᱚᱨᱟᱜ ᱠᱟᱛᱷᱟ ᱠᱚ ᱪᱤᱠᱟᱛᱮᱧ ᱧᱟᱢᱟ᱾ ᱟᱨ ᱡᱟᱣᱜᱮ ᱱᱚᱝᱠᱟ ᱟᱢ ᱦᱚᱸ ᱞᱟᱹᱭ ᱦᱟᱹᱴᱤᱧ ᱨᱮᱭᱟᱜ ᱥᱮ ᱢᱚᱱ ᱚᱱᱛᱚᱨ ᱨᱮ ᱫᱚᱦᱚ ᱨᱮᱭᱟᱜ ᱟᱨ ᱵᱤᱥᱣᱟᱹᱥ ᱛᱮ ᱯᱨᱚᱵᱷᱩ ᱡᱤᱥᱩ ᱢᱟᱹᱥᱤ ᱨᱮ ᱛᱟᱲᱟᱢ ᱨᱮᱭᱟᱜ ᱚᱱᱠᱟ ᱟᱢᱮᱢ ᱠᱩᱨᱩᱢᱩᱴᱩᱭᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚᱜ ᱢᱟ᱾ ᱢᱟ ᱤᱧ ᱥᱟᱶᱛᱮ ᱟᱢ ᱦᱚᱸ ᱨᱚᱲ ᱢᱮ, ᱦᱟᱞᱮᱞᱩᱭᱟ, ᱟᱢᱮᱱ᱾ ᱱᱚᱣᱟ ᱠᱚ ᱛᱤᱱᱟᱹᱜ ᱟᱢᱮᱢ ᱧᱮᱞ ᱠᱟᱜ, ᱟᱢᱟᱜ ᱫᱤᱢᱟᱜᱽ ᱵᱷᱤᱛᱨᱤ ᱨᱮ, ᱟᱢᱟᱜ ᱢᱚᱥᱛᱤᱥᱠ ᱵᱷᱤᱛᱨᱤ ᱨᱮ, ᱟᱢᱟᱜ ᱦᱟᱛᱟᱝ ᱵᱷᱤᱛᱨᱤ ᱨᱮ ᱪᱟᱞᱟᱣ ᱠᱟᱱᱟ, ᱟᱨ ᱚᱸᱰᱮ ᱠᱷᱚᱡ ᱵᱟᱝ ᱚᱪᱚᱜ ᱜᱚᱫᱚᱜᱼᱟ, ᱚᱱᱟ ᱚᱸᱰᱮ ᱛᱟᱦᱮᱱᱟ᱾ ᱪᱮᱫᱟᱜ ᱥᱮ ᱤᱥᱥᱚᱨᱟᱜ ᱠᱟᱛᱷᱟ ᱫᱚ ᱩᱱᱟᱹᱜ ᱥᱚᱱᱚᱛ, ᱩᱱᱟᱹᱜ ᱵᱷᱟᱹᱜᱤᱭᱟᱜ ᱠᱟᱱᱟ, ᱩᱱᱟᱹᱜ ᱥᱚᱱᱚᱛᱟᱜ ᱠᱟᱱᱟ, ᱩᱱᱟᱹᱜ ᱯᱚᱵᱤᱛᱨᱟᱜ ᱠᱟᱱᱟ, ᱚᱱᱟ ᱟᱢᱟᱜ ᱦᱟᱛᱟᱝ ᱵᱷᱤᱛᱨᱤ ᱨᱮ ᱪᱟᱞᱟᱣ ᱠᱟᱛᱮ ᱚᱸᱰᱮ ᱜᱮ ᱛᱟᱦᱮᱱᱟ᱾ ᱟᱨ ᱢᱤᱫ ᱫᱤᱱ ᱡᱤᱥᱩ ᱢᱟᱹᱥᱤ ᱟᱢᱟᱜ ᱡᱤᱭᱚᱱ ᱨᱮᱭ ᱠᱟᱹᱢᱤᱭᱟ ᱟᱨ ᱟᱢᱮᱢ ᱟᱸᱜᱚᱪᱮᱭᱟ᱾ ᱤᱥᱥᱚᱨᱮ ᱥᱟᱨᱦᱟᱣ ᱠᱚᱜ ᱢᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨᱦᱚᱸ ᱢᱤᱫᱴᱮᱡ ᱵᱷᱤᱰᱤᱭᱳ ᱨᱮᱵᱚᱱ ᱧᱟᱯᱟᱢᱟ᱾ ᱢᱟ ᱟᱞᱮᱭᱟᱜ ᱱᱚᱣᱟ ᱠᱚᱭᱡᱚᱝ ᱴᱤᱢ, ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱱᱚᱣᱟ ᱪᱮᱱᱮᱞ ᱥᱟᱵᱥᱠᱨᱟᱭᱤᱵ ᱠᱟᱜ ᱢᱮ, ᱡᱟᱣᱜᱮ ᱵᱷᱤᱰᱤᱭᱳ ᱠᱚ ᱡᱮᱢᱚᱱᱮᱢ ᱧᱟᱢ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱡ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ᱾ ᱵᱷᱚᱠᱛᱤ ᱵᱚᱭᱦᱟ ᱵᱮᱸᱜᱮᱫᱟᱜ ᱢᱮ, ᱢᱚᱱᱚᱛ ᱵᱷᱚᱠᱛᱤ ᱥᱟᱞᱟᱜ ᱰᱚᱵᱚᱜ